ᱳᱰᱤᱥᱟ ᱥᱚᱨᱠᱟᱨ ᱛᱮᱦᱮᱧ ᱦᱚᱲ ᱦᱚᱯᱚᱱ ᱠᱚᱣᱟᱜ ᱩᱛᱱᱟᱹᱣ ᱟᱨ ᱵᱷᱟᱹᱞᱟᱹᱭ ᱨᱮᱱᱟᱜ ᱡᱳᱡᱚᱱᱟ ᱛᱮᱦᱮᱧ ᱥᱟᱱᱟᱢ ᱠᱚ ᱛᱟᱞᱟᱨᱮ ᱥᱚᱦᱚᱨ ᱥᱮᱴᱮᱨᱚᱜ ᱢᱟ ᱫᱤᱥᱟᱹ ᱠᱟᱛᱮ ᱳᱰᱤᱥᱟ ᱥᱚᱨᱠᱟᱨ ᱥᱤᱨᱟᱹ ᱢᱚᱱᱛᱨᱤ ᱢᱟᱱᱚᱛᱟᱱ ᱱᱚᱵᱤᱱ ᱯᱚᱴᱱᱟᱭᱮᱠ ᱜᱚᱢᱠᱮ ᱛᱤᱠᱤᱱ ᱟᱹᱛᱩ ᱴᱚᱞᱟ ᱯᱚᱧᱪᱟᱭᱮᱛ ᱥᱛᱚᱨ ᱨᱮ ᱡᱚᱱᱚᱥᱚᱢᱯᱚᱨᱠᱚ ᱯᱚᱫᱚᱡᱟᱛᱨᱟ ᱠᱚ ᱥᱟᱯᱲᱟᱣ ᱥᱟᱹᱜᱩᱱᱮᱜᱼᱟ᱾ ᱱᱚᱣᱟ ᱡᱚᱱᱚᱥᱚᱢᱯᱚᱨᱠᱚ ᱯᱚᱫᱚᱡᱟᱛᱨᱟ ᱫᱚ ᱚᱠᱴᱳᱵᱚᱨ 2 ᱢᱟᱹᱦᱤᱛ ᱠᱷᱚᱱ ᱚᱠᱴᱳᱵᱚᱨ 11 ᱦᱟᱹᱵᱤᱡ ᱫᱷᱟᱹᱨᱤᱡ ᱛᱟᱦᱮᱸ ᱠᱟᱱᱟ᱾ ᱱᱚᱣᱟ ᱠᱟᱹᱢᱤᱦᱚᱨᱟ ᱳᱰᱤᱥᱟ ᱨᱮᱭᱟᱜ ᱥᱟᱱᱟᱢ ᱯᱟᱲᱟ ᱜᱮ ᱱᱚᱝᱠᱟᱱ ᱡᱚᱱᱚᱥᱚᱢᱯᱚᱨᱠᱚ ᱠᱟᱹᱢᱤᱦᱚᱨᱟ ᱠᱚ ᱥᱟᱯᱲᱟᱣ ᱞᱮᱫᱼᱟ, ᱥᱟᱶᱛᱮ ᱦᱚᱲ ᱦᱚᱯᱚᱱ ᱠᱚᱦᱚᱸ ᱵᱤᱠᱟᱥ ᱨᱮᱱᱟᱜ ᱚᱱᱟ ᱥᱟᱱᱟᱢ ᱞᱮᱠᱟᱱᱟᱜ ᱡᱳᱡᱚᱱᱟ ᱠᱚ ᱞᱟᱹᱭ ᱥᱚᱫᱚᱨᱟᱫ ᱠᱚᱣᱟ᱾ ᱚᱱᱠᱟᱜᱮ ᱱᱚᱣᱟ ᱡᱚᱱᱚᱥᱚᱢᱯᱚᱨᱠᱚ ᱯᱚᱫᱚᱡᱟᱛᱨᱟ ᱚᱠᱴᱳᱵᱚᱨ 11 ᱦᱤᱛ ᱦᱤᱞᱳᱜ ᱛᱤᱨᱤᱝ ᱵᱞᱚᱠ ᱵᱤᱡᱮᱰᱤ ᱯᱟᱦᱴᱟ ᱠᱷᱚᱱ ᱢᱚᱭᱩᱨᱵᱷᱚᱸᱡᱽ ᱡᱤᱞᱟᱹ ᱨᱮᱭᱟᱜ ᱡᱷᱟᱲᱠᱷᱚᱸᱰ ᱥᱤᱢᱟᱹ ᱥᱩᱨ ᱵᱚᱰᱰᱟᱹᱲᱤᱢᱟ ᱨᱮ ᱟᱹᱰᱤ ᱱᱟᱭ ᱱᱟᱯᱟᱭ ᱟᱨ ᱡᱟᱠ ᱡᱚᱢᱚᱠ ᱛᱮ ᱱᱚᱣᱟ ᱦᱚᱲ ᱦᱚᱯᱚᱱ ᱠᱚᱣᱟᱜ ᱩᱛᱱᱟᱹᱣ ᱨᱮᱱᱟᱜ ᱢᱚᱦᱚᱞ ᱡᱚᱱᱚᱥᱚᱢᱯᱚᱨᱠᱚ ᱯᱚᱫᱚᱡᱟᱛᱨᱟ ᱦᱩᱭ ᱥᱟᱹᱛ ᱞᱮᱱᱟ᱾ ᱱᱚᱣᱟ ᱡᱚᱱᱚᱥᱚᱢᱯᱚᱨᱠᱚ ᱯᱚᱫᱚᱡᱟᱛᱨᱟ ᱨᱮ ᱢᱟᱨᱟᱝ ᱯᱮᱲᱟ ᱞᱮᱠᱟᱛᱮ ᱯᱚᱱᱚᱛ ᱨᱟᱡᱽᱟᱹᱨᱤ ᱥᱮᱪᱮᱫ ᱢᱚᱱᱛᱨᱤ ᱢᱟᱱᱚᱛᱟᱱ ᱥᱩᱫᱟᱢ ᱢᱟᱨᱰᱤ ᱥᱟᱶ ᱥᱚᱛᱚᱱᱛᱨᱚ ᱩᱱᱱᱚᱭᱚᱱ ᱯᱚᱨᱤᱥᱚᱫ ᱢᱚᱭᱩᱨᱵᱷᱚᱸᱡᱽ ᱢᱟᱱᱚᱛᱟᱱ ᱫᱮᱵᱟᱥᱤᱥ ᱢᱟᱨᱰᱤ ᱢᱟᱨᱟᱝ ᱱᱮᱣᱛᱟ ᱯᱮᱲᱟ ᱨᱩᱯ ᱛᱮ ᱥᱮᱴᱮᱨ ᱠᱤᱱ ᱛᱟᱦᱮᱸᱭᱟ᱾ ᱥᱟᱶ ᱵᱤᱡᱩ ᱡᱚᱱᱛᱟ ᱫᱚᱞ ᱨᱤᱱ ᱟᱹᱰᱤ ᱟᱭᱢᱟ ᱜᱟᱹᱠᱷᱩᱲᱟᱱ ᱜᱚᱢᱠᱮ ᱥᱮᱞᱮᱫ ᱠᱚ ᱛᱟᱦᱮᱸᱭᱟ᱾ ᱧᱩᱛᱩᱢ ᱦᱩᱭᱩᱜ ᱠᱟᱱᱟ ᱯᱚᱨᱮᱥ ᱪᱚᱱᱫᱨᱚ ᱢᱩᱱᱰᱟ, 20 ᱱᱚᱢᱵᱚᱨ ᱡᱳᱱ, ᱡᱤᱞᱟ ᱯᱚᱨᱤᱥᱚᱫᱽ, ᱛᱤᱨᱤᱝ ᱵᱞᱚᱠ᱾ ᱛᱮᱦᱮᱧ ᱡᱟᱦᱟᱸ ᱞᱟᱥᱴ ᱯᱨᱳᱜᱨᱟᱢ, ᱡᱟᱦᱟᱸ ᱚᱠᱴᱳᱵᱚᱨ 2 ᱠᱷᱚᱱ ᱚᱠᱴᱳᱵᱚᱨ 11 ᱫᱷᱟᱹᱨᱤᱡ ᱡᱟᱦᱟᱸ ᱯᱚᱫᱚᱡᱟᱛᱨᱟ ᱛᱟᱦᱮᱸ ᱠᱟᱱᱟ, ᱚᱱᱟ ᱯᱚᱫᱚᱡᱟᱛᱨᱟ ᱵᱚᱰᱚ ᱰᱟᱲᱤᱢᱟ ᱴᱷᱟᱨᱮ ᱟᱭᱳᱡᱚᱱ ᱞᱮᱱᱟ᱾ ᱚᱱᱟ ᱞᱟᱥᱴ ᱯᱨᱳᱜᱨᱟᱢ ᱨᱮ ᱛᱮᱦᱮᱧ ᱳᱰᱤᱥᱟ ᱨᱮ ᱢᱚᱱᱛᱨᱤ ᱥᱩᱫᱟᱢ ᱢᱟᱨᱰᱤ ᱛᱟᱹᱠᱤᱱ ᱯᱟᱨᱴᱤᱥᱤᱯᱮᱴ ᱞᱮᱜᱼᱟ, ᱟᱨ ᱛᱮᱦᱮᱧ ᱫᱮᱵᱟᱥᱤᱥ ᱢᱟᱨᱰᱤ ᱛᱟᱹᱠᱤᱱ ᱯᱟᱨᱴᱤᱥᱤᱯᱮᱴ ᱞᱮᱜᱼᱟ, ᱟᱨ ᱛᱮᱦᱮᱧ ᱦᱟᱡᱟᱨ ᱦᱟᱡᱟᱨ ᱥᱚᱝᱠᱷᱟ ᱨᱮ ᱛᱤᱨᱤᱝ ᱵᱞᱚᱠ ᱯᱟᱥᱴᱟ ᱥᱮᱫ ᱠᱷᱚᱱ ᱢᱚᱦᱤᱞᱟ ᱢᱳᱨᱪᱟ ᱵᱟ ᱵᱞᱚᱠ ᱯᱨᱮᱥᱤᱰᱮᱱᱴ, ᱡᱩᱵᱚ ᱯᱨᱮᱥᱤᱰᱮᱱᱴ ᱡᱚᱛᱚ ᱠᱚ ᱥᱟᱢᱤᱞ ᱞᱮᱱᱟ᱾ ᱟᱨ ᱱᱚᱣᱟ ᱯᱚᱫᱚᱡᱟᱛᱨᱟ ᱨᱮ ᱟᱹᱰᱤ ᱨᱟᱹᱥᱠᱟᱹ ᱛᱮᱞᱮ ᱯᱚᱫᱚᱡᱟᱛᱨᱟ ᱞᱮ ᱥᱚᱢᱟᱯᱛᱮᱜᱼᱟ᱾ ᱥᱟᱱᱟᱢ ᱠᱚ ᱡᱚᱦᱟᱨ᱾ ᱢᱟᱱᱚᱛᱟᱱ ᱱᱮᱣᱛᱟ ᱯᱮᱲᱟ ᱢᱟᱨᱰᱤ ᱛᱤᱠᱤᱱ ᱵᱚᱰᱰᱮᱲᱤᱢᱟ ᱥᱩᱨ ᱫᱷᱚᱨᱚᱢᱰᱤ ᱪᱷᱚᱠᱚ ᱨᱮ ᱥᱟᱱᱟᱢ ᱠᱚ ᱟᱱᱛᱮ ᱵᱟᱦᱟ ᱛᱷᱩᱯᱱᱟᱹ ᱟᱛᱮ ᱠᱚ ᱟᱛᱟᱝ ᱫᱟᱨᱟᱢ ᱠᱮᱫ ᱠᱤᱱᱟ᱾ ᱥᱟᱶᱛᱮ ᱢᱟᱱᱚᱛᱟᱱ ᱢᱟᱨᱰᱤ ᱛᱤᱠᱤᱱ ᱫᱚ ᱫᱷᱚᱨᱚᱢᱰᱤ ᱪᱷᱚᱠᱚ ᱨᱮ ᱛᱷᱟᱯᱚᱱ ᱢᱮᱱᱟᱜ ᱟᱠᱟᱫᱮ ᱯᱷᱩᱨᱜᱟᱹᱞ ᱵᱤᱨ ᱵᱟᱵᱟ ᱛᱤᱞᱠᱟᱹ ᱢᱩᱨᱢᱩ ᱛᱤᱠᱤᱱᱟᱜ ᱵᱮᱱᱟᱣ ᱢᱩᱴᱷᱟᱹᱱ ᱨᱮ ᱵᱟᱦᱟ ᱢᱟᱞᱟ ᱟᱨᱟᱣ ᱠᱟᱛᱮ ᱵᱟᱭᱤᱠ ᱨᱮᱞᱤ ᱛᱟᱞᱟᱛᱮ ᱵᱚᱰᱰᱮᱲᱤᱢᱟ ᱨᱟᱫᱷᱟᱠᱨᱤᱥᱱᱚ ᱢᱚᱱᱫᱤᱨ ᱫᱷᱟᱹᱨᱤᱡ ᱠᱤᱱ ᱥᱮᱱ ᱮᱱᱟ᱾ ᱛᱟᱭᱚᱢ ᱚᱸᱰᱮ ᱠᱷᱚᱱ ᱦᱟᱱᱛᱮ ᱫᱚ ᱛᱟᱲᱟᱢ ᱛᱮ ᱡᱚᱱᱚᱥᱚᱢᱯᱚᱨᱠᱚ ᱯᱚᱫᱚᱡᱟᱛᱨᱟ ᱨᱮ ᱥᱮᱞᱮᱫ ᱠᱟᱛᱮ ᱥᱮᱴᱮᱨ ᱞᱮᱱ ᱥᱟᱸᱜᱮ ᱦᱚᱲ ᱠᱚ ᱵᱤᱠᱟᱥ ᱨᱮᱱᱟᱜ ᱚᱱᱟ ᱠᱩᱠᱢᱩ, ᱚᱱᱟ ᱡᱳᱡᱚᱱᱟ ᱥᱟᱱᱟᱢ ᱠᱚ ᱛᱟᱞᱟ ᱨᱮᱠᱤᱱ ᱞᱟᱹᱭ ᱥᱚᱫᱚᱨ ᱞᱮᱫᱼᱟ᱾ ᱥᱩᱫᱟᱢ ᱵᱷᱟᱭ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱩᱫᱟᱢ ᱵᱷᱟᱭ ᱡᱤᱱᱫᱟᱵᱟᱫ᱾ ᱟᱨᱮ ᱡᱤᱱᱫᱟᱵᱟᱫ, ᱡᱤᱱᱫᱟᱵᱟᱫ᱾ ᱫᱮᱵᱟᱥᱤᱥ ᱵᱷᱟᱭ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱫᱮᱵᱟᱥᱤᱥ ᱵᱷᱟᱭ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱫᱮᱵᱟᱥᱤᱥ ᱵᱷᱟᱭ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱱᱚᱵᱤᱱ ᱯᱚᱴᱱᱟᱭᱮᱠ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱱᱚᱵᱤᱱ ᱯᱚᱴᱱᱟᱭᱮᱠ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱠᱞᱤᱱ ᱠᱮᱨᱮᱠᱴᱟᱨ, ᱥᱴᱨᱚᱝ ᱞᱤᱰᱟᱨ ᱱᱚᱵᱤᱱ ᱯᱚᱴᱱᱟᱭᱮᱠ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱡᱚᱛᱚ ᱜᱮ ᱡᱚᱦᱟᱨ᱾ ᱛᱮᱦᱮᱧ ᱫᱚ ᱢᱩᱪᱟᱹᱫ ᱢᱟᱦᱟ ᱠᱟᱱᱟ᱾ ᱟᱯᱮ ᱥᱟᱱᱟᱢ ᱯᱮ ᱵᱟᱲᱟᱭᱟ, ᱟᱯᱮ ᱠᱷᱮᱨᱣᱟᱞ ᱡᱟᱹᱛ ᱨᱮᱱ ᱡᱟᱦᱟᱸ ᱛᱤᱱᱟᱹᱜ ᱵᱚᱭᱦᱟ ᱟᱨ ᱢᱤᱥᱨᱟ ᱢᱮᱱᱟᱜ ᱯᱮᱭᱟ, ᱥᱟᱱᱛᱟᱲ, ᱞᱟᱲᱠᱟ, ᱢᱩᱰᱟᱹ, ᱢᱟᱦᱞᱮ, ᱵᱷᱩᱭᱟᱹ, ᱢᱟᱹᱫᱩᱨᱤ, ᱡᱟᱦᱟᱸᱭ ᱜᱮ, ᱟᱵᱚᱣᱟᱜ ᱮᱱᱮᱡ ᱥᱮᱨᱮᱧ ᱴᱷᱟᱶ, ᱟᱵᱚᱣᱟᱜ ᱵᱚᱸᱜᱟ ᱵᱩᱨᱩ ᱴᱷᱟᱶ, ᱱᱚᱣᱟ ᱠᱚᱫᱚ ᱩᱱᱫᱤᱱ ᱫᱚ ᱥᱚᱨᱠᱟᱨ ᱵᱟᱭ ᱢᱟᱱᱟᱣᱮᱫ ᱛᱟᱦᱮᱸ ᱠᱟᱱᱟ, ᱵᱟᱭ ᱵᱟᱛᱟᱣᱮᱫ ᱛᱟᱦᱮᱸ ᱠᱟᱱᱟ᱾ ଆମେ ଯୋଉଠି ପୂଜା କରୁଛୁ, ଯେ ପାରମ୍ପରିକ ଆଧ୍ୟାତ୍ମିକ ଚେତନାର ପୀଠ ଜାହେରା ଆମେ ଯୋଉଠି କହୁଛୁ, ବଡ଼ାମ ଥାନ କହୁଛୁ, ଯାହା ବି କହୁଛୁ, ଏ ସମସ୍ତ ଜାଗାକୁ ଆମର ଠାକୁରମାନଙ୍କୁ କିପରି ଭାବରେ ସୁରକ୍ଷିତ ଭାବରେ ରଖାଯିବ, ଏ କାର୍ଯ୍ୟକ୍ରମ ଏସଡିସି ମାଧ୍ୟମରେ ପ୍ରଥମେ ସାରା ଭାରତବର୍ଷରେ ନବୀନ ପଟ୍ଟନାୟକ ଆରମ୍ଭ କଲେ। ᱡᱚᱱᱚᱥᱚᱢᱯᱚᱨᱠᱚ ᱯᱚᱫᱚᱡᱟᱛᱨᱟ ᱨᱮ ᱛᱤᱨᱤᱝ ᱵᱞᱚᱠ ᱨᱮᱭᱟᱜ ᱥᱟᱱᱟᱢ ᱜᱨᱟᱢ ᱯᱚᱧᱪᱟᱭᱮᱛ ᱠᱷᱚᱱ ᱵᱤᱡᱮᱰᱤ ᱡᱤᱯᱤ ᱯᱨᱮᱥᱤᱰᱮᱱᱴ ᱠᱷᱚᱱ ᱮᱦᱚᱵ ᱠᱟᱛᱮ ᱢᱤᱥᱚᱱ ᱥᱚᱠᱛᱤ ᱟᱭᱳ ᱥᱟᱶᱛᱮ ᱮᱥᱮᱪᱡᱤ ᱛᱤᱨᱞᱟᱹ ᱟᱭᱳ, ᱥᱤᱟᱨᱯᱤ, ᱮᱢᱵᱤᱠᱮ ᱥᱟᱶ ᱦᱟᱡᱟᱨ ᱦᱟᱡᱟᱨ ᱦᱚᱲ ᱦᱚᱯᱚᱱ ᱥᱮᱞᱮᱫ ᱠᱚ ᱛᱟᱦᱮᱸ ᱠᱟᱱᱟ ᱟᱨ ᱱᱚᱣᱟ ᱡᱚᱱᱚᱥᱚᱢᱯᱚᱨᱠᱚ ᱯᱚᱫᱚᱡᱟᱛᱨᱟ ᱠᱚ ᱥᱟᱨ ᱥᱟᱹᱜᱩᱱ ᱞᱮᱫᱼᱟ᱾ ᱦᱮᱡ ᱥᱮᱴᱮᱨ ᱞᱮᱱ ᱢᱟᱨᱟᱝ ᱯᱮᱲᱟ ᱢᱟᱱᱚᱛᱟᱱ ᱨᱟᱡᱽ ᱨᱤᱱᱤᱡ ᱜᱚᱱᱚᱥᱤᱠᱠᱷᱟ ᱢᱚᱱᱛᱨᱤ ᱢᱟᱱᱚᱛᱟᱱ ᱥᱩᱫᱟᱹᱢ ᱢᱟᱨᱰᱤ ᱛᱤᱠᱤᱱ ᱟᱹᱫᱤᱵᱟᱹᱥᱤ ᱠᱚᱣᱟᱜ ᱥᱮᱪᱮᱫ ᱨᱮᱭᱟᱜ ᱩᱛᱱᱟᱹᱣ, ᱥᱚᱨᱠᱟᱨᱟᱜ ᱟᱹᱰᱤ ᱞᱮᱠᱟᱱᱟᱜ ᱡᱳᱡᱚᱱᱟ ᱢᱮᱱᱟᱜᱼᱟ, ᱚᱱᱟ ᱡᱳᱡᱚᱱᱟ ᱥᱟᱱᱟᱢ ᱠᱚ ᱛᱟᱞᱟᱨᱮ ᱥᱮᱴᱮᱨᱚᱜ, ᱡᱟᱦᱟᱸ ᱫᱟᱨᱟᱭ ᱛᱮ ᱥᱟᱱᱟᱢ ᱠᱚ ᱥᱚᱨᱠᱟᱨᱟᱜ ᱞᱟᱵᱷ ᱠᱚ ᱟᱯᱱᱟᱨ ᱠᱟᱛᱮ ᱥᱩᱠ ᱡᱤᱣᱤ ᱠᱚ ᱠᱷᱟᱸᱰᱟᱣ ᱢᱟ ᱢᱮᱱᱛᱮ ᱢᱟᱱᱚᱛᱟᱱ ᱢᱟᱨᱰᱤ ᱫᱚ ᱥᱟᱱᱟᱢ ᱠᱚ ᱛᱟᱞᱟᱨᱮ ᱯᱟᱨᱦᱟᱲ ᱥᱟᱺᱦᱤᱡ ᱛᱮ ᱥᱚᱨᱠᱟᱨᱟᱜ ᱟᱹᱰᱤ ᱞᱮᱠᱟᱱ ᱞᱮᱠᱟᱱᱟᱜ ᱡᱳᱡᱚᱱᱟ ᱠᱤᱱ ᱞᱟᱹᱭ ᱥᱟᱢᱟᱝ ᱥᱚᱫᱚᱨ ᱞᱮᱫᱼᱟ᱾ ᱛᱮᱦᱮᱧ ᱫᱚ ᱛᱤᱨᱤᱝ ᱵᱞᱚᱠ ᱨᱟᱭᱨᱚᱝᱯᱩᱨ ᱱᱤᱨᱵᱟᱪᱚᱱ ᱢᱚᱱᱰᱚᱞ ᱨᱮᱱᱟᱜ ᱢᱤᱫᱴᱤᱡ ᱯᱚᱫᱚᱡᱟᱛᱨᱟ ᱛᱟᱦᱮᱸᱭᱟ᱾ ᱱᱚᱣᱟ ᱯᱚᱫᱚᱡᱟᱛᱨᱟ ᱨᱮᱱᱟᱜ ᱩᱫᱽᱫᱮᱥ ᱦᱩᱭᱩᱜ ᱠᱟᱱᱟ, ᱢᱟᱱᱱᱚᱵᱚᱨ ᱢᱩᱠᱷᱭᱚᱢᱚᱱᱛᱨᱤ ᱳᱰᱤᱥᱟ ᱥᱚᱨᱠᱟᱨ ᱨᱮᱱᱟᱜ ᱡᱟᱦᱟᱸ ᱵᱤᱠᱟᱥ ᱨᱮᱱᱟᱜ ᱠᱟᱹᱢᱤ ᱦᱚᱨᱟ ᱟᱹᱛᱩ ᱫᱤᱥᱚᱢ ᱨᱮ ᱦᱩᱭᱩᱜ ᱠᱟᱱᱟ, ᱚᱱᱟ ᱪᱤᱠᱟ ᱫᱤᱥᱚᱢ ᱦᱚᱲ ᱴᱷᱮᱱ ᱥᱮᱴᱮᱨᱚᱜᱼᱟ, ᱪᱤᱠᱟ ᱟᱵᱚᱨᱮᱱ ᱦᱚᱲ ᱠᱚ ᱵᱟᱲᱟᱭᱟ ᱪᱮᱫ ᱪᱮᱫ ᱠᱟᱹᱢᱤ ᱥᱚᱨᱠᱟᱨᱮ ᱠᱚᱨᱟᱣᱮᱫᱼᱟ, ᱟᱨ ᱟᱹᱛᱩ ᱫᱤᱥᱚᱢ ᱦᱚᱲ ᱟᱵᱚ ᱥᱟᱞᱟᱜ ᱢᱮᱥᱟ ᱠᱟᱛᱮ ᱳᱰᱤᱥᱟ ᱨᱮᱱᱟᱜ ᱩᱛᱱᱟᱹᱣ ᱨᱮ ᱠᱚ ᱢᱮᱥᱟᱜ ᱢᱟ᱾ ᱟᱫᱚ ᱱᱚᱝᱠᱟᱱᱟᱜ ᱩᱭᱦᱟᱹᱨ ᱤᱫᱤ ᱠᱟᱛᱮ ᱜᱟᱱᱫᱷᱤ ᱡᱚᱭᱚᱱᱛᱤ ᱠᱷᱚᱱ ᱛᱮᱦᱮᱧ ᱫᱷᱟᱹᱵᱤᱡ ᱢᱤᱫᱴᱤᱡ ᱯᱚᱫᱚᱡᱟᱛᱨᱟ ᱥᱟᱨᱟ ᱳᱰᱤᱥᱟ ᱨᱮ ᱪᱟᱹᱞᱩ ᱟᱠᱟᱱᱟ᱾ ᱚᱱᱠᱟᱱᱟᱜ ᱜᱮ ᱛᱮᱦᱮᱧ ᱛᱤᱨᱤᱝ ᱨᱮ ᱛᱟᱦᱮᱸ ᱠᱟᱱᱟ᱾ ᱟᱫᱚ ᱤᱧ ᱥᱮᱴᱮᱨ ᱞᱮᱱᱟ, ᱫᱮᱵᱟᱥᱤᱥ ᱢᱟᱨᱟᱱᱰᱤ ᱛᱟᱹᱠᱤᱱ SDC chairman ᱠᱤᱱ ᱥᱮᱴᱮᱨᱟ, ᱟᱭᱢᱟ ᱡᱤᱞᱟ ᱯᱚᱨᱤᱥᱚᱫ ᱠᱚ ᱪᱮᱭᱟᱨᱢᱮᱱ ᱠᱚ ᱥᱮᱴᱮᱨ ᱠᱚ ᱛᱟᱦᱮᱸᱭᱟ, ᱫᱤᱥᱚᱢ ᱦᱚᱲ ᱠᱚ ᱥᱮᱴᱮᱨ ᱠᱚ ᱛᱟᱦᱮᱸᱭᱟ᱾ ᱚᱱᱟᱛᱮ ᱟᱭᱳ ᱠᱚ ᱢᱤᱥᱨᱟ ᱠᱚ ᱟᱹᱰᱤ ᱟᱹᱰᱤ ᱥᱟᱨᱦᱟᱣ ᱠᱚᱣᱟ᱾ ᱢᱚᱴᱟᱢᱩᱴᱤ ᱵᱷᱟᱵᱽ ᱨᱮ ᱱᱚᱣᱟ ᱫᱚ ᱵᱤᱠᱟᱥ ᱨᱮᱱᱟᱜ ᱡᱟᱛᱨᱟ᱾ ᱛᱮᱦᱮᱧ 23 ᱵᱚᱪᱷᱚᱨ ᱨᱮ ᱢᱟᱱᱱᱚᱵᱚᱨ ᱢᱩᱠᱷᱭᱚᱢᱚᱱᱛᱨᱤ ᱳᱰᱤᱥᱟ ᱥᱚᱨᱠᱟᱨ ᱟᱹᱛᱩ ᱫᱤᱥᱚᱢ ᱨᱮ ᱥᱟᱱᱟᱢ ᱡᱟᱹᱛᱤ ᱠᱚᱣᱟᱜ ᱪᱮᱫ ᱪᱮᱫ ᱠᱟᱹᱢᱤ ᱦᱚᱨᱟᱭ ᱠᱚᱨᱟᱣ ᱞᱮᱫᱼᱟ, ᱚᱱᱟ ᱠᱚ ᱡᱮᱢᱚᱱ ᱫᱤᱥᱚᱢ ᱦᱚᱲ ᱴᱷᱮᱱ ᱥᱮᱴᱮᱨᱚᱜ ᱢᱟ, ᱚᱱᱠᱟᱱᱟᱜ ᱩᱭᱦᱟᱹᱨ, ᱚᱱᱠᱟᱱᱟᱜ ᱫᱤᱥ ᱦᱩᱫᱤᱥ ᱠᱟᱛᱮ ᱛᱮᱦᱮᱧᱟᱜ ᱱᱚᱣᱟ ᱯᱚᱫᱚᱡᱟᱛᱨᱟ ᱛᱟᱦᱮᱸ ᱠᱟᱱᱟ᱾ ᱚᱱᱟᱛᱮ ᱥᱟᱱᱟᱢ ᱠᱚ ᱱᱚᱰᱮ ᱠᱚ ᱥᱮᱞᱮᱫ ᱞᱮᱱ ᱠᱷᱟᱹᱛᱤᱨ ᱟᱨ ᱫᱚᱦᱲᱟ ᱤᱧ ᱯᱟᱦᱴᱟ ᱠᱷᱚᱱ ᱟᱹᱰᱤ ᱥᱟᱨᱦᱟᱣ ᱟᱨ ᱡᱚᱦᱟᱨ᱾ ପିଇବା ପାଣି ଦଉଛି କିଏ? ନବୀନ ପଟ୍ଟନାୟକ ଆଉ କିଏ? ଆଦିବାସୀ ଗାଁରେ ଚାହିଦା ବାଉଣ୍ଡ୍ରି କରୁଛି କିଏ? ନବୀନ ପଟ୍ଟନାୟକ ଆଉ କିଏ? ଆଦିବାସୀ ଗାଁରେ ଚାହିଦା ବାଉଣ୍ଡ୍ରି କରୁଛି କିଏ? ନବୀନ ପଟ୍ଟନାୟକ ଆଉ କିଏ? ଫାଇଭ ଟି ସ୍କୁଲ କରୁଛି କିଏ? ନବୀନ ପଟ୍ଟନାୟକ ଆଉ କିଏ? ଫାଇଭ ଟି ସ୍କୁଲ କରୁଛି କିଏ? ନବୀନ ପଟ୍ଟନାୟକ ଆଉ କିଏ? ᱚᱱᱠᱟᱜᱮ ᱱᱮᱣᱛᱟ ᱯᱮᱲᱟ ᱥᱚᱛᱚᱱᱛᱨᱚ ᱩᱱᱱᱚᱭᱚᱱ ᱯᱚᱨᱤᱥᱚᱫᱽ ᱢᱚᱭᱩᱨᱵᱷᱚᱸᱡᱽ ᱢᱟᱱᱚᱛᱟᱱ ᱫᱮᱵᱟᱥᱤᱥ ᱢᱟᱨᱰᱤ ᱛᱤᱠᱤᱱ ᱦᱚᱸ ᱟᱹᱫᱤᱵᱟᱹᱥᱤ ᱠᱚᱣᱟᱜ ᱟᱹᱛᱩ ᱴᱚᱞᱟ ᱨᱮ ᱢᱮᱱᱟᱜ ᱡᱟᱦᱮᱨ ᱜᱟᱲ ᱥᱟᱶ ᱵᱚᱸᱜᱟ ᱵᱩᱨᱩ ᱛᱷᱟᱱ ᱠᱚ ᱩᱱᱱᱚᱛᱤᱠᱚᱨᱚᱱ ᱥᱟᱶ ᱟᱹᱫᱤᱵᱟᱹᱥᱤ ᱠᱚᱣᱟᱜ ᱥᱟᱶᱛᱟ ᱟᱹᱨᱤ ᱪᱮᱛᱟᱱ ᱨᱮ ᱚᱠᱟ ᱞᱮᱠᱟᱛᱮ ᱩᱛᱱᱟᱹᱣ ᱦᱩᱭ ᱫᱟᱲᱮᱭᱟᱜᱼᱟ, ᱱᱚᱣᱟ ᱪᱮᱛᱟᱱ ᱨᱮ ᱥᱚᱛᱚᱱᱛᱨᱚ ᱩᱱᱱᱚᱭᱚᱱ ᱯᱚᱨᱤᱥᱚᱫᱽ ᱢᱚᱭᱩᱨᱵᱷᱚᱸᱡᱽ ᱟᱡᱟᱜ ᱠᱟᱹᱢᱤᱦᱚᱨᱟ ᱟᱹᱫᱤᱵᱟᱹᱥᱤ ᱠᱚᱣᱟᱜ ᱵᱷᱟᱹᱞᱟᱹᱭ ᱠᱟᱹᱢᱤᱦᱚᱨᱟ ᱨᱮ ᱢᱮᱱᱟᱜ ᱟᱠᱟᱫᱮᱭᱟ᱾ ମୁଖ୍ୟ ଆକର୍ଷଣ ହିସାବରେ ଯିଏ ଆମ ଭିତରେ ଆସିକି ପହଞ୍ଚିଛନ୍ତି, ଆମ ସମସ୍ତଙ୍କର ପ୍ରେରଣା, ଆମ ସମସ୍ତଙ୍କ ଉତ୍ସାହ, ଆମ ସମସ୍ତଙ୍କ ପଥ ପ୍ରଦର୍ଶକ ଏବଂ ସମଗ୍ର ମୟୂରଭଞ୍ଜ ଜିଲ୍ଲାକୁ ଆଜି 1 ନମ୍ବରରେ ପରିଣତ କରିବା ପାଇଁ ଯିଏ ପିଲାବେଳୁ ସ୍ୱପ୍ନ ଦେଖିଛନ୍ତି ଏବଂ ତାକୁ ସାକାର କରିବା ପାଇଁ ସବୁବେଳେ ଅହରହ ଯତ୍ନ କରିଛନ୍ତି, ଆମ ସମସ୍ତଙ୍କ ପ୍ରିୟ ରାଜସ୍ୱ ଏବଂ ବିଦ୍ୟାଳୟ ଗଣଶିକ୍ଷା ମନ୍ତ୍ରୀ ଶ୍ରୀଯୁକ୍ତ ସୁଦାମ ମାର୍ଣ୍ଡି ପାଇଁ ଜୋରଦାର କରତାଳି ହେଇଯାଉ। ଏବଂ ସମସ୍ତଙ୍କୁ ମଧ୍ୟ ଆଜିର ଏହି ᱛᱮᱦᱮᱧ ᱟᱹᱰᱤ ᱥᱟᱨᱦᱟᱣ ᱤᱧ ᱪᱟᱞ ᱟᱠᱚᱣᱟ ᱛᱤᱨᱤᱝ ᱵᱞᱚᱠ ᱨᱮᱱ ᱡᱚᱛᱚ ᱵᱤᱡᱩ ᱡᱚᱱᱚᱛᱟ ᱫᱚᱞ ᱨᱮᱱ ᱠᱚᱨᱢᱚᱠᱚᱨᱛᱟ ᱠᱚ, ᱡᱮ ᱩᱱᱟᱹᱜ ᱪᱚᱨᱚᱠ, ᱩᱱᱟᱹᱜ ᱨᱚᱢᱚᱡᱽ ᱡᱟᱦᱟᱸᱭ ᱡᱚᱱᱚᱥᱚᱢᱯᱚᱨᱠᱚ ᱯᱚᱫᱚᱡᱟᱛᱨᱟ ᱦᱩᱭᱩᱜ ᱠᱟᱱᱟ ᱢᱟᱱ ᱢᱩᱠᱷᱭᱚᱢᱚᱱᱛᱨᱤ ᱱᱚᱵᱤᱱ ᱯᱚᱴᱱᱟᱭᱚᱠ ᱛᱤᱠᱤᱱᱟᱜ ᱱᱤᱨᱫᱮᱥ ᱛᱮ, ᱡᱮ ᱟᱹᱛᱩ ᱟᱹᱛᱩ ᱪᱟᱞᱟᱣ ᱠᱟᱛᱮ ᱪᱮᱫ ᱞᱮᱠᱟ ᱡᱳᱡᱚᱱᱟ ᱢᱮᱱᱟᱜᱼᱟ, ᱪᱮᱫ ᱞᱮᱠᱟ ᱯᱞᱟᱱ ᱢᱮᱱᱟᱜᱼᱟ ᱱᱚᱣᱟ ᱳᱰᱤᱥᱟ ᱵᱮᱱᱟᱣ ᱨᱮᱱᱟᱜ, ᱳᱰᱤᱥᱟ ᱢᱤᱫᱴᱤᱡ ᱱᱚᱢᱵᱚᱨ 1 ᱨᱟᱡᱽᱡᱚ ᱵᱮᱱᱟᱣ ᱨᱮᱱᱟᱜ, ᱚᱱᱟ ᱱᱤᱨᱫᱮᱥ ᱦᱤᱥᱟᱹᱵ ᱛᱮ ᱛᱮᱦᱮᱧ ᱦᱟᱡᱟᱨ ᱦᱟᱡᱟᱨ ᱟᱭᱳ ᱠᱚ, ᱵᱟᱵᱟ ᱠᱚ, ᱵᱚᱭᱦᱟ ᱠᱚ, ᱢᱤᱥᱤ ᱠᱚ ᱚᱲᱟᱜ ᱠᱷᱚᱱ ᱦᱮᱡ ᱠᱟᱛᱮ ᱱᱚᱣᱟ ᱨᱟᱞᱤ ᱨᱮᱠᱚ ᱢᱮᱥᱟ ᱞᱮᱱᱟ᱾ ᱟᱨ ᱟᱵᱚᱨᱮᱱᱤᱡ ᱢᱟᱱ ᱢᱚᱱᱛᱨᱤ, ᱜᱚᱱᱚᱥᱤᱠᱠᱷᱟ ᱟᱨ ᱵᱤᱫᱽᱭᱟᱞᱚᱭ ᱜᱚᱱᱚᱥᱤᱠᱠᱷᱟ ᱢᱚᱱᱛᱨᱤ ᱢᱟᱱ ᱥᱩᱫᱟᱢ ᱢᱟᱱᱰᱤ ᱛᱤᱠᱤᱱ ᱠᱤᱱ ᱦᱮᱡ ᱥᱮᱴᱮᱨ ᱞᱮᱱᱟ᱾ ᱟᱨ ᱥᱚᱵᱷᱟᱯᱚᱛᱤ ᱠᱟᱥᱤ ᱵᱷᱟᱭ ᱛᱤᱠᱤᱱ ᱠᱤᱱ ᱢᱮᱱᱟᱜ ᱠᱤᱱᱟ᱾ ᱟᱨ ᱡᱷᱚᱛᱚ ᱡᱤᱞᱟ ᱯᱚᱨᱤᱥᱚᱫ ᱢᱟᱰᱟᱢ ᱜᱚᱢᱠᱮ ᱠᱚ ᱢᱮᱱᱟᱜ ᱠᱚᱣᱟ᱾ ᱛᱚ ᱟᱹᱰᱤ ᱟᱹᱰᱤ ᱥᱟᱨᱦᱟᱣ ᱞᱤᱧ ᱪᱟᱞ ᱟᱠᱚᱣᱟ ᱡᱮ ᱱᱩᱱᱟᱹᱜ ᱪᱚᱨᱚᱠ ᱨᱚᱢᱚᱡᱽ ᱟᱨ ᱩᱱᱟᱹᱜ ᱪᱚᱨᱚᱠ ᱨᱟᱞᱤ ᱢᱟᱱ ᱢᱩᱠᱷᱤ ᱱᱚᱵᱤᱱ ᱯᱚᱴᱱᱟᱭᱚᱠ ᱛᱤᱠᱤᱱᱟᱜ ᱱᱤᱨᱫᱮᱥ ᱛᱮ ᱦᱩᱭ ᱟᱠᱟᱱᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱚᱱᱠᱟᱜᱮ ᱡᱩᱢᱤᱫ ᱛᱟᱦᱮᱸ ᱠᱟᱛᱮᱫ, ᱳᱰᱤᱥᱟ ᱥᱮᱬᱟ ᱠᱟᱛᱮᱫ ᱟᱨᱦᱚᱸ ᱳᱰᱤᱥᱟ ᱢᱟᱲᱟᱝ ᱠᱟᱛᱮᱫ ᱟᱨᱦᱚᱸ ᱪᱮᱫ ᱞᱮᱠᱟ ᱫᱤᱥᱚᱢ ᱵᱚ ᱞᱟᱦᱟᱭᱟ ᱟᱨ ᱢᱟᱱ ᱢᱩᱠᱷᱤ ᱱᱚᱵᱤᱱ ᱯᱚᱴᱱᱟᱭᱚᱠ ᱡᱟᱦᱟᱸ ᱡᱟᱦᱟᱸ ᱢᱮᱱᱟᱜᱼᱟ ᱟᱹᱰᱤ ᱟᱹᱰᱤ ᱡᱳᱡᱚᱱᱟ, ᱚᱱᱟ ᱪᱮᱫ ᱞᱮᱠᱟ ᱯᱷᱟᱭᱫᱟ ᱵᱚ ᱤᱫᱤ ᱫᱟᱲᱮᱭᱟᱜᱼᱟ, ᱚᱱᱟ ᱞᱟᱹᱜᱤᱫ ᱡᱷᱚᱛᱚ ᱠᱩᱨᱩᱢᱩᱴᱩ ᱦᱩᱭᱩᱜ ᱫᱚᱨᱠᱟᱨ᱾ ᱡᱷᱚᱛᱚ ᱠᱚᱜᱮ ᱥᱟᱨᱦᱟᱣ᱾ ᱡᱚᱭ ᱱᱚᱵᱤᱱ, ᱡᱚᱭ ᱳᱰᱤᱥᱟ᱾ ᱱᱚᱣᱟ ᱡᱚᱱᱚᱥᱚᱢᱯᱚᱨᱠᱚ ᱯᱚᱫᱚᱡᱟᱛᱨᱟ ᱨᱮ ᱡᱤᱞᱟ ᱥᱚᱢᱯᱟᱫᱚᱠ ᱩᱛᱛᱚᱢ ᱢᱚᱦᱟᱯᱟᱛᱨᱚ, ᱛᱤᱨᱤᱝ ᱵᱞᱚᱠ 20 ᱱᱚᱢᱵᱚᱨ ᱡᱚᱱ ᱡᱤᱞᱟ ᱯᱚᱨᱤᱥᱚᱫ ᱢᱟᱱᱚᱛᱟᱱ ᱯᱚᱨᱮᱥ ᱪᱚᱱᱫᱨᱚ ᱢᱩᱱᱰᱟ, ᱛᱤᱨᱞᱟᱹ ᱡᱤᱞᱟ ᱩᱯᱚᱥᱚᱵᱷᱟᱯᱚᱛᱤ ᱡᱮᱢᱟᱢᱚᱬᱤ ᱥᱩᱱᱰᱤ, 21 ᱱᱚᱢᱵᱚᱨ ᱡᱤᱞᱟ ᱯᱚᱨᱤᱥᱚᱫ ᱢᱟᱱᱚᱛᱤᱭᱟᱹ ᱡᱚᱱᱛᱟ ᱵᱚᱥᱟ, ᱵᱞᱚᱠ ᱩᱯᱚᱥᱚᱵᱷᱟᱯᱚᱛᱤ ᱨᱟᱡᱩ ᱵᱚᱥᱟ, ᱡᱩᱵᱚ ᱵᱤᱡᱮᱰᱤ ᱵᱤᱡᱚᱭ ᱢᱤᱥᱨᱚ, ᱵᱞᱚᱠ ᱛᱤᱨᱞᱟᱹ ᱱᱮᱛᱨᱤ ᱠᱟᱯᱩᱨᱟ ᱢᱩᱨᱢᱩ, ᱵᱚᱨᱤᱥᱴᱷᱚ ᱵᱤᱡᱮᱰᱤ ᱱᱮᱛᱟ ᱠᱷᱤᱨᱚᱫ ᱥᱤ, ᱡᱤᱛᱨᱟᱹᱭ ᱵᱟᱥᱠᱮ, ᱜᱤᱨᱤᱥ ᱜᱚᱰᱥᱚᱨᱟ, ᱢᱟᱦᱮ ᱜᱤᱨᱤ, ᱚᱱᱤᱞ ᱜᱩᱯᱛᱟ, ᱨᱟᱡᱮᱥ ᱢᱩᱨᱢᱩ, ᱢᱚᱱᱳᱡᱽ ᱵᱚᱥᱟ ᱥᱟᱶ ᱞᱩᱯᱩᱝ ᱡᱤᱯᱤ ᱵᱤᱡᱮᱰᱤ ᱯᱨᱮᱥᱤᱰᱮᱱᱴ ᱢᱟᱱᱚᱛᱟᱱ ᱜᱩᱞᱤᱭᱟ ᱢᱩᱨᱢᱩ ᱛᱤᱠᱤᱱ ᱥᱟᱶ ᱟᱹᱰᱤ ᱟᱭᱢᱟ ᱵᱤᱡᱩ ᱡᱚᱱᱛᱟ ᱫᱚᱞ ᱨᱤᱱ ᱱᱮᱛᱟ ᱥᱟᱶᱛᱮ ᱟᱹᱜᱩᱣᱟᱹᱱᱫᱟᱨ ᱠᱚ ᱱᱚᱣᱟ ᱡᱚᱱᱚᱥᱚᱢᱯᱚᱨᱠᱚ ᱯᱚᱫᱚᱡᱟᱛᱨᱟ ᱨᱮ ᱥᱮᱞᱮᱫ ᱠᱟᱛᱮ ᱱᱟᱭ ᱱᱟᱯᱟᱭ ᱛᱮ ᱦᱩᱭ ᱦᱚᱪᱚ ᱥᱟᱶ ᱥᱚᱨᱠᱟᱨᱟᱜ ᱡᱳᱡᱚᱱᱟ ᱠᱚ ᱦᱚᱲ ᱦᱚᱯᱚᱱ ᱛᱟᱞᱟ ᱨᱮᱠᱚ ᱥᱟᱢᱟᱝ ᱥᱚᱫᱚᱨ ᱞᱮᱫᱼᱟ᱾ ᱛᱤᱨᱤᱝ ᱵᱞᱚᱠ ᱯᱟᱨᱥᱮᱛ ᱢᱟᱱᱚᱛᱟᱱ ᱵᱚᱲᱫᱮᱵ ᱦᱮᱢᱵᱨᱚᱢ ᱥᱮᱴᱮᱨ ᱞᱮᱱ ᱯᱮᱲᱟ ᱥᱟᱶᱛᱮ ᱦᱚᱲ ᱦᱚᱯᱚᱱ ᱠᱚ ᱥᱟᱱᱟᱢ ᱠᱚ ᱥᱟᱹᱜᱩᱱ ᱥᱟᱨᱦᱟᱣ ᱪᱟᱞ ᱠᱟᱛᱮ ᱡᱚᱱᱚᱥᱚᱢᱯᱚᱨᱠᱚ ᱯᱚᱫᱚᱡᱟᱛᱨᱟ ᱠᱟᱹᱢᱤᱦᱚᱨᱟ ᱡᱤᱨᱟᱹᱣ ᱠᱚ ᱮᱢᱟᱫ ᱫᱮᱭᱟ᱾ ସ୍କୁଲ କରୁଛି କିଏ? ନବୀନ ପଟ୍ଟନାୟକ ଆଉ କିଏ? ଫାଇଭ-ଟି ସ୍କୁଲ କରୁଛି କିଏ? ନବୀନ ପଟ୍ଟନାୟକ ଆଉ କିଏ? ସ୍କୁଲ ଛୁଆଙ୍କୁ ଫ୍ରିରେ ଡ୍ରେସ ଦଉଛି କିଏ? ନବୀନ ପଟ୍ଟନାୟକ ଆଉ କିଏ? ସ୍କୁଲ ଛୁଆଙ୍କୁ ଫ୍ରିରେ ଡ୍ରେସ ଦଉଛି କିଏ? ନବୀନ ପଟ୍ଟନାୟକ ଆଉ କିଏ? ମାଗଣା ଚାଉଳ ଦଉଛି କିଏ? ନବୀନ ପଟ୍ଟନାୟକ ଆଉ କିଏ? ମାଗଣା ଚାଉଳ ଦଉଛି କିଏ? ହ୍ୟାଲୋ, ନମସ୍କାର। ମୋ ନାଁ ଜଗଦୀପ ରାଜ ଖତ୍ରୀ, ତିରିଂ ବ୍ଲକ ଯୁବ ସଭାପତି। ଆଜି ଯେଉଁ ଓଡ଼ିଶା ସାରା ମାନ୍ୟବର ମୁଖ୍ୟମନ୍ତ୍ରୀଙ୍କର ରାଜ୍ୟବ୍ୟାପୀ, ତାଙ୍କ ନିର୍ଦ୍ଦେଶ କ୍ରମେ ରାଜ୍ୟବ୍ୟାପୀ ଜନସମ୍ପର୍କ ପଦଯାତ୍ରା ଚାଲିଥିଲା, ଆଜି ଥିଲା ତାର ଉଦଯାପନୀ ସମାରୋହ। ଏହି ଉଦଯାପନୀ ସମାରୋହରେ ଆମର ତିରିଂ ବ୍ଲକର ସମସ୍ତ ଗ୍ରାମ ପଞ୍ଚାୟତରୁ, ବିଭିନ୍ନ ଗ୍ରାମ ପଞ୍ଚାୟତରୁ ମା ଭଉଣୀ, ଭାଇ ଭଉଣୀ, ବିଜୁ ଜନତା ଦଳ ବିଭିନ୍ନ ସବୁ ଜିପିର କର୍ମକର୍ତ୍ତାମାନେ ଆସିକି ଗୋଟେ ବଡ଼ ସମାଗମ ହେଇଥିଲା। ଆଜି ଆମେ ତିରିଂ ବ୍ଲକ ସ୍ତରୀୟ ଗୋଟେ ବାର୍ତ୍ତା ଆମେ ଦେଇଥିଲୁ, ମାନ୍ୟବର ମୁଖ୍ୟମନ୍ତ୍ରୀଙ୍କର ଯେଉଁ ଲୋକହିତକାରୀ ଯୋଜନା ଏବଂ ବିକାଶର ବାର୍ତ୍ତା ସାରା ବ୍ଲକର ଜନସମୁଦ୍ର ଆସି ସମସ୍ତଙ୍କୁ ବାର୍ତ୍ତା ଦିଆହେଇଥିଲା। ଆଜି ଏହି ଜନସମ୍ପର୍କ ପଦଯାତ୍ରାର ଉଦଯାପନୀ ସମାରୋହରେ ଆସିଥିବା ବିଭିନ୍ନ ଗ୍ରାମ ପଞ୍ଚାୟତର ସମସ୍ତଙ୍କୁ ମୁଁ ଧନ୍ୟବାଦ ଏବଂ କୃତଜ୍ଞତା ଜଣେଇବି। ସେମାନେ ଆଜି ଯେଉଁ ଜନସମୁଦ୍ର ଜମା ହେଇଥିଲା, ତାହା ପ୍ରମାଣିତ କରିଦେଉଛି ଯେ ମାନ୍ୟବର ମୁଖ୍ୟମନ୍ତ୍ରୀଙ୍କ ପ୍ରତି ତାଙ୍କର କେତେ ଭଲ ପାଇବା ଅଛି। ସମସ୍ତଙ୍କୁ ପୁଣି ଥରେ ମୁଁ ଧନ୍ୟବାଦ ଦେଇକି ନମସ୍କାର। ᱳᱰᱤᱥᱟ ᱥᱤᱨᱟᱹ ᱢᱚᱱᱛᱨᱤ ᱱᱚᱵᱤᱱ ᱯᱚᱴᱱᱟᱭᱮᱠ ᱛᱤᱠᱤᱱᱟᱜ ᱱᱤᱨᱫᱮᱥ ᱛᱮ ᱚᱠᱴᱳᱵᱚᱨ 2 ᱠᱷᱚᱱ ᱱᱚᱣᱟ ᱡᱟᱦᱟᱸ ᱯᱚᱫᱚᱡᱟᱛᱨᱟ, ᱢᱟᱱᱮ ᱳᱰᱤᱥᱟ ᱨᱮ ᱵᱤᱡᱮᱰᱤ, ᱵᱤᱡᱩ ᱡᱚᱱᱛᱟ ᱫᱚᱞ ᱪᱮᱫ ᱠᱚ ᱱᱟᱯᱟᱭ ᱠᱟᱹᱢᱤ ᱠᱟᱱᱟ, ᱚᱱᱟ ᱠᱚ ᱦᱚᱲ ᱠᱚᱴᱷᱮᱱ ᱥᱮᱴᱮᱨ ᱞᱟᱹᱜᱤᱫ ᱛᱮ ᱜᱚᱴᱟ ᱟᱹᱞᱤᱧ ᱵᱚᱦᱚᱲᱫᱟ ᱵᱞᱚᱠ ᱯᱨᱮᱥᱤᱰᱮᱱᱴ ᱦᱤᱥᱟᱹᱵ ᱛᱮ ᱵᱚᱦᱚᱲᱫᱟ ᱵᱞᱚᱠ ᱨᱮ 12ᱴᱤ ᱯᱚᱧᱪᱟᱭᱮᱛ ᱠᱷᱚᱱ ᱛᱮᱦᱮᱧ ᱜᱮ ᱵᱚᱦᱚᱲᱫᱟ ᱟᱨ ᱠᱟᱝᱠᱤ ᱡᱤᱯᱤ ᱨᱮ ᱛᱟᱦᱮᱸ ᱠᱟᱱᱟ ᱢᱩᱪᱟᱹᱫ ᱮᱱᱟ᱾ ᱛᱚ ᱟᱹᱞᱤᱧᱟᱜ ᱢᱮᱱ ᱫᱚ ᱛᱮᱦᱮᱧ ᱢᱟᱱᱱᱚᱵᱚᱨ ᱱᱚᱵᱤᱱ ᱯᱚᱴᱱᱟᱭᱮᱠ ᱡᱟᱦᱟᱸ ᱛᱤᱱᱟᱹᱜ ᱱᱟᱯᱟᱭ ᱠᱤᱱ ᱠᱟᱹᱢᱤ ᱟᱠᱟᱫ ᱮᱨᱤᱭᱟ ᱞᱟᱹᱜᱤᱫ ᱛᱮ, ᱡᱚᱛᱚ ᱡᱟᱹᱛᱤ ᱞᱟᱹᱜᱤᱫ ᱠᱤᱱ ᱠᱟᱹᱢᱤ ᱠᱟᱱᱟ, ᱥᱟᱱᱟᱢ ᱵᱚ ᱵᱟᱲᱟᱭ ᱟᱠᱟᱫᱼᱟ᱾ ᱡᱟᱦᱟᱸ ᱪᱮ ᱟᱵᱚ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱰᱟᱦᱟᱨᱰᱤ ᱨᱮ ᱟᱹᱠᱤᱱᱟᱜ ᱚᱱᱟ ᱡᱟᱦᱟᱸ ᱨᱮᱠᱤᱱ ᱛᱚᱯᱟ ᱟᱠᱟᱫ ᱠᱤᱱᱟ, ᱡᱟᱦᱟᱸ ᱨᱮᱠᱚ ᱵᱟᱭ ᱟᱠᱟᱫ ᱠᱤᱱᱟ, ᱚᱱᱟ ᱰᱮᱵᱷᱞᱚᱯᱢᱮᱱᱴ ᱞᱟᱹᱜᱤᱫ ᱛᱮ 10 ᱠᱳᱴᱤ ᱴᱟᱠᱟ ᱱᱚᱵᱤᱱ ᱥᱚᱨᱠᱟᱨᱮ ᱮᱢ ᱟᱠᱟᱫᱼᱟ᱾ ᱟᱨ ᱟᱹᱛᱩ ᱟᱹᱛᱩ ᱡᱟᱦᱮᱨ ᱜᱟᱲ ᱨᱮᱭᱟᱜ ᱵᱟᱣᱩᱱᱰᱟᱨᱤ ᱞᱟᱹᱜᱤᱫ ᱛᱮ ᱯᱚᱭᱥᱟ ᱠᱤᱱ ᱮᱢ ᱟᱠᱟᱫᱼᱟ᱾ ᱥᱟᱶᱛᱮ ᱵᱤᱮᱥᱠᱮ ᱠᱟᱨᱰ ᱢᱟᱫᱽᱫᱷᱚᱢ ᱛᱮ ᱦᱚᱲ ᱠᱚ ᱨᱩᱣᱟᱹ ᱦᱟᱹᱥᱩ ᱨᱮ ᱜᱚᱲᱚ ᱠᱚ ᱧᱟᱢ ᱫᱟᱲᱮᱭᱟᱜ ᱠᱟᱱ ᱛᱟᱦᱮᱸᱫ᱾ ᱱᱚᱣᱟ ᱦᱟᱨ ᱟᱹᱛᱩ ᱨᱮ ᱡᱟᱦᱟᱸᱭ ᱡᱮᱯᱤ ᱡᱟᱦᱟᱸᱭ ᱪᱮ ᱫᱮᱵᱟᱥᱤᱥ ᱢᱟᱨᱰᱤ ᱛᱟᱹᱠᱤᱱ ᱢᱮᱱ ᱠᱮᱜᱼᱟ, ᱚᱱᱟ ᱡᱟᱦᱟᱸ ᱵᱟᱣᱩᱱᱰᱟᱨᱤ ᱠᱚ ᱦᱩᱭᱩᱜ ᱠᱟᱱᱟ, ᱟᱵᱚ ᱟᱹᱞᱤᱧᱟᱜ ᱢᱮᱱ ᱫᱚ ᱡᱟᱦᱟᱸ ᱛᱤᱱᱟᱹᱜ ᱱᱟᱯᱟᱭ ᱠᱟᱹᱢᱤ ᱟᱵᱚᱣᱟᱜ ᱡᱟᱦᱟᱸ ᱱᱚᱣᱟ ᱮᱨᱤᱭᱟ ᱨᱮ ᱫᱚᱨᱠᱟᱨ, ᱚᱱᱟ ᱠᱟᱛᱮ ᱠᱟᱹᱢᱤ ᱦᱩᱭᱩᱜ ᱠᱟᱱᱟ᱾ ᱥᱠᱩᱞ ᱠᱚᱞᱮᱡᱽ, ᱟᱵᱚ ᱰᱤᱮᱞ ᱠᱚᱞᱮᱡᱽ ᱵᱚ ᱵᱟᱲᱟᱭ ᱠᱟᱱᱟ, ᱰᱤᱮᱞ ᱠᱚᱞᱮᱡᱽ ᱨᱮᱭᱟᱜ ᱩᱱᱱᱚᱛᱤ ᱞᱟᱹᱜᱤᱫ ᱛᱮ 1 ᱠᱳᱴᱤ ᱛᱤᱱᱟᱹᱜ ᱴᱟᱠᱟ ᱠᱤᱱ ᱮᱢ ᱟᱠᱟᱫᱼᱟ᱾ ᱮᱵᱚᱝ ᱟᱵᱚ ᱵᱚᱦᱚᱲᱫᱟ ᱢᱟ ᱢᱚᱱᱫᱤᱨ ᱞᱟᱹᱜᱤᱫ ᱛᱮᱠᱤᱱ ᱮᱢ ᱟᱠᱟᱫᱼᱟ᱾ ᱥᱟᱱᱟᱢ ᱠᱚᱣᱟᱜ ᱜᱮ ᱰᱮᱵᱷᱞᱚᱯᱢᱮᱱᱴ ᱞᱟᱹᱜᱤᱫ ᱛᱮ, ᱢᱚᱱᱫᱤᱨ ᱦᱩᱭᱮᱱ, ᱢᱚᱥᱡᱤᱫ ᱦᱩᱭᱮᱱ, ᱡᱟᱦᱮᱨ ᱦᱩᱭᱮᱱᱟ, ᱥᱟᱱᱟᱢ ᱠᱚ ᱞᱟᱹᱜᱤᱫ ᱛᱮ ᱟᱵᱚ ᱥᱤᱨᱟᱹ ᱢᱚᱱᱛᱨᱤ ᱳᱰᱤᱥᱟ ᱨᱮᱱ ᱱᱚᱵᱤᱱ ᱯᱚᱴᱱᱟᱭᱮᱠ ᱛᱟᱹᱠᱤᱱ ᱮᱢᱚᱜ ᱠᱟᱱᱟ᱾ ᱚᱱᱟ ᱤᱫᱤ ᱠᱟᱛᱮ ᱟᱞᱮ ᱛᱮᱦᱮᱧ ᱱᱚᱵᱤᱱ ᱯᱚᱴᱱᱟᱭᱮᱠ ᱥᱟᱶ ᱨᱮ ᱢᱮᱱᱟᱜ ᱟᱠᱟᱫ ᱞᱮᱭᱟ᱾ ᱟᱹᱞᱤᱧᱟᱜ ᱱᱮᱦᱚᱨ ᱥᱟᱱᱟᱢ ᱠᱚᱴᱷᱮᱱ, ᱩᱱᱠᱤᱱ ᱡᱟᱦᱟᱸ ᱞᱮᱠᱟ ᱠᱤᱱ ᱠᱟᱹᱢᱤ ᱠᱟᱱᱟ ᱥᱟᱱᱟᱢ ᱡᱟᱹᱛ ᱠᱚ ᱞᱟᱹᱜᱤᱫ ᱛᱮ, ᱟᱵᱚ ᱥᱟᱱᱟᱢ ᱠᱚ ᱡᱮᱢᱚᱱ ᱟᱹᱠᱤᱱ ᱥᱟᱞᱟᱜ ᱛᱟᱦᱮᱸ ᱠᱟᱛᱮ ᱟᱵᱚ ᱮᱨᱤᱭᱟ ᱨᱮ ᱟᱨᱦᱚᱸ ᱵᱚ ᱰᱮᱵᱷᱞᱚᱯᱢᱮᱱᱴ ᱢᱟ᱾ ᱱᱤᱱᱟᱹᱜ ᱜᱮ ᱢᱮᱱ ᱠᱟᱛᱮ ᱟᱹᱞᱤᱧᱟᱜ ᱢᱮᱢᱮᱱ ᱞᱤᱧ ᱠᱮᱪᱮᱫᱮᱜᱼᱟ᱾ ᱢᱟ ᱛᱚᱵᱮ ᱥᱟᱱᱟᱢ ᱠᱚ ᱡᱚᱦᱟᱨ᱾ ବହଳଦା ବ୍ଲକ 25 ନମ୍ବର ଜିଲ୍ଲା ପରିଷଦ, ମୋ ନାଁ ଭଗବତୀ ମିଶ୍ର। ଅକ୍ଟୋବର 2ରୁ ଆରମ୍ଭ ହୋଇଥିବା ବିଜୁ ଜନତା ଦଳର ପଦଯାତ୍ରା ଆଜି ଅନ୍ତିମ ଦିନରେ ପହଞ୍ଚି ଯାଇଛି। ଆଜି ଉଦଯାପନୀ ଉତ୍ସବରେ ବହଳଦା ବ୍ଲକର ପ୍ରତ୍ୟେକ କର୍ମକର୍ତ୍ତାକୁ ନେଇକି ଆମର ଯେଉଁ ପଦଯାତ୍ରା ଆରମ୍ଭ ହୋଇଥିଲା, ସବୁ ସୁରୁଖୁରୁରେ ସରିଯାଇଛି। ବହୁତ ଖୁସି ଲାଗୁଛି। ଆଜି ଉଦଯାପନୀ ଉତ୍ସବରେ ବହଳଦା କାମ ସାରିକି ଆମେ ତିରିଙ୍ଗରେ ଆସିକି ପହଞ୍ଚି ଯାଇଛୁ। ତିରିଙ୍ଗରେ ମାନ୍ୟବର ମୁଖ୍ୟମନ୍ତ୍ରୀଙ୍କର ନିର୍ଦ୍ଦେଶ କ୍ରମେ ଗଣଶିକ୍ଷା ବିଭାଗର ମନ୍ତ୍ରୀ ସୁଦାମ ଭାଇ, ଦେବାଶିଷ ମାରାଣ୍ଡି ମହୋଦୟ ଉପସ୍ଥିତ ରହିଥିଲେ। ଆମେ ମଧ୍ୟ ତାଙ୍କ ସହିତ ଆସିକି ଉପସ୍ଥିତ ରହିଲୁ। ତିରିଙ୍ଗ ବ୍ଲକରେ 5000 ଲୋକଙ୍କର ସମାଗମ ହେଇଥିଲା। ବହୁତ ଖୁସି ଲାଗିଲା। ନବୀନ ପଟ୍ଟନାୟକଙ୍କର ଯେଉଁ ଉଦ୍ଦେଶ୍ୟ ଥିଲା, ଜନ୍ମରୁ ମୃତ୍ୟୁ ପର୍ଯ୍ୟନ୍ତ ଯେଉଁ ସବୁ ଯୋଜନା ମାନ କରିଛନ୍ତି, ସେଇ ଯୋଜନା ସବୁ ଲୋକମାନଙ୍କ ପାଖରେ ପହଞ୍ଚାଇ ପାରିଲୁ, ଆମେ ବହୁତ ଖୁସି। ଲୋକମାନେ ଯେଉଁଗୁଡ଼ାକ ଜାଣିନଥିଲେ, ସମସ୍ତେ ଜାଣିପାରିଲେ। ଜନ୍ମରୁ ମୃତ୍ୟୁ ପର୍ଯ୍ୟନ୍ତ ନବୀନ ସାର୍ ଯାହା କରିଛନ୍ତି, ସମସ୍ତେ ବହୁତ ଖୁସି। ଆଗାମୀ ଦିନରେ ବି ଆମେ ଷଷ୍ଠ ଥର ପାଇଁ ନବୀନ ପଟ୍ଟନାୟକଙ୍କୁ ମୁଖ୍ୟମନ୍ତ୍ରୀ ଭାବରେ ନେବୁ ବୋଲିକି ଆମର ସମସ୍ତେ ଶପଥ କଲୁ। ଜୟ ନବୀନ। ଏତିକି କହି ନମସ୍କାର, ମୁଁ ବିଜୁ ମିଶ୍ର, ବିଜୁ ଛାତ୍ର ଜନତା ଦଳ ତିରିଂ ବ୍ଲକର ସଭାପତି। ଆଜି ଯେଉଁ ଆମର ମାନ୍ୟବର ମୁଖ୍ୟମନ୍ତ୍ରୀ ନବୀନ ପଟ୍ଟନାୟକଙ୍କର ନିର୍ଦ୍ଦେଶ କ୍ରମେ ଅକ୍ଟୋବର 2 ତାରିଖରୁ ଯେଉଁ ପଦଯାତ୍ରାର କାର୍ଯ୍ୟକ୍ରମ ଆରମ୍ଭ ହୋଇଥିଲା, ତାହାର ଆଜି ତିରିଂ ବ୍ଲକରେ ଉଦଯାପନୀ ଉତ୍ସବ ପାଳନ କରାଯାଇଥିଲା ଏବଂ ଏଥିରେ ଆପଣମାନେ ଦେଖିଥିବେ କେମିତି ହଜାର ହଜାର ସଂଖ୍ୟାରେ ସମର୍ଥକ ବିଜୁ ଜନତା ଦଳର ସମାଗମ ହୋଇଥିଲେ ଏବଂ ଗୋଟିଏ ଉଦ୍ଦେଶ୍ୟ ଥିଲା କେମିତି ଆମେ ଆମର ବାର୍ତ୍ତା ମାନ୍ୟବର ମୁଖ୍ୟମନ୍ତ୍ରୀ ଯେଉଁ ଦେଇଛନ୍ତି ଯୋଜନା, ସେସବୁ ଲୋକଙ୍କ ପାଖକୁ ପହଞ୍ଚାଇବା। ଆଉ ଆଶା କରୁଛି ଏଇ ଜନମତ, ଏଇ ଜନସମର୍ଥନ ଆହୁରି ଆଗାମୀ ଦିନରେ ଆହୁରି ବଢ଼ିବ ଏବଂ ମାନ୍ୟବର ମୁଖ୍ୟମନ୍ତ୍ରୀ ଆଗାମୀ ଦିନରେ ଷଷ୍ଠ ଥର ପାଇଁ ସମଗ୍ର ଭାରତବର୍ଷରେ ରେକର୍ଡ଼ ସୃଷ୍ଟି କରିବା ପାଇଁ ଯାଉଛନ୍ତି। ଏତିକି କହି ମୁଁ ମୋ ବକ୍ତବ୍ୟ ଶେଷ କରୁଛି। ଧନ୍ୟବାଦ। ଜିନ୍ଦାବାଦ, ଜିନ୍ଦାବାଦ। ଜିନ୍ଦାବାଦ।